ᱵᱚᱸᱜᱟ ᱥᱟᱞᱠᱷᱟᱱ ᱢᱩᱨᱢᱩ ᱜᱚᱢᱠᱮ ᱛᱟᱹᱠᱤᱱᱟᱜ ᱠᱩᱨᱩᱢᱩᱴᱩ ᱥᱮ ᱫᱤᱥᱟᱹ ᱱᱤᱨᱫᱮᱥ ᱛᱮ ᱟᱵᱚ ᱱᱚᱜᱼᱚᱭ ᱡᱟᱦᱟᱸ ᱱᱚᱣᱟ ᱫᱤᱞᱜᱟᱹᱨᱤᱭᱟᱹ ᱠᱟᱹᱢᱤ, ᱡᱟᱦᱟᱸ ᱦᱤᱢᱢᱚᱛ ᱟᱨ ᱥᱟᱦᱟᱥ ᱞᱮᱠᱟᱛᱮ ᱟᱵᱚ ᱵᱚᱱ ᱠᱟᱹᱢᱤ ᱠᱟᱱᱟ, ᱟᱫᱚ ᱱᱚᱣᱟ ᱞᱟᱹᱜᱤᱫ ᱛᱮ ᱱᱚᱜᱼᱚᱭ ᱡᱟᱦᱟᱸ ᱛᱤᱱᱟᱹᱜ ᱩᱲᱤᱥᱥᱟ ᱯᱚᱱᱚᱛ ᱨᱮᱱ ᱜᱚᱢᱠᱮ ᱠᱚ ᱟᱹᱰᱤ ᱟᱹᱰᱤ ᱥᱟᱨᱦᱟᱣ ᱵᱚᱱ ᱮᱢᱟ ᱠᱚᱢᱟ᱾ ᱡᱮᱢᱚᱱ ᱱᱚᱜᱼᱚᱭ ᱞᱮᱛᱟᱲ ᱜᱮ ᱟᱵᱚᱣᱟᱜ ᱠᱟᱹᱢᱤ ᱦᱚᱨᱟ ᱞᱮᱠᱟᱛᱮ ᱩᱱᱠᱩ ᱚᱱᱛᱮ ᱠᱚ ᱠᱟᱹᱢᱤ ᱫᱟᱲᱮᱭᱟᱛᱟᱵᱚᱱ ᱠᱟᱱᱟ᱾ ᱚᱱᱟ ᱞᱮᱠᱟᱛᱮ ᱟᱫᱚ ᱟᱵᱚ ᱦᱚᱸ ᱱᱚᱜᱼᱚᱭ ᱡᱟᱦᱟᱸ ᱛᱤᱱᱟᱹᱜ ᱜᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱞᱤᱰᱟᱨ ᱠᱚ, ᱠᱟᱹᱢᱤᱭᱟᱹ ᱠᱚ ᱢᱮᱱᱟᱜ ᱵᱚᱱᱟ, ᱟᱫᱚ ᱟᱵᱚ ᱠᱚᱦᱚᱸ ᱱᱚᱝᱠᱟ ᱜᱮ ᱢᱤᱫᱴᱮᱱ ᱡᱤᱣᱮᱫ ᱵᱚᱸᱜᱟ ᱥᱟᱞᱠᱷᱟᱱ ᱢᱩᱨᱢᱩ ᱜᱚᱢᱠᱮ ᱛᱟᱹᱠᱤᱱ ᱨᱮᱱ ᱢᱤᱫᱴᱮᱱ ᱪᱮᱞᱟ ᱠᱟᱱᱟ ᱵᱚᱱ᱾ ᱟᱵᱚ ᱦᱚᱸ ᱚᱱᱠᱟ ᱜᱮ ᱫᱤᱞᱜᱟᱹᱨᱤᱭᱟᱹ ᱞᱮᱠᱟ ᱟᱵᱚ ᱦᱚᱸ ᱱᱚᱣᱟ ᱠᱚ ᱠᱟᱹᱢᱤ ᱠᱟᱛᱮ ᱫᱮᱠᱷᱟᱣ ᱛᱮᱜᱮ ᱦᱩᱭᱩᱜᱼᱟ᱾ ᱟᱫᱚ ᱚᱱᱮ ᱚᱱᱟ ᱞᱮᱠᱟᱛᱮ ᱟᱵᱚ ᱡᱟᱦᱟᱸ ᱛᱤᱱᱟᱹᱜ ᱜᱮ ᱱᱚᱰᱮ ᱵᱚᱱ ᱥᱮᱞᱮᱫ ᱟᱠᱟᱱ, ᱟᱵᱚ ᱠᱚᱦᱚᱸ ᱟᱵᱚᱣᱟᱜ ᱵᱤᱪᱟᱹᱨ ᱠᱚ, ᱠᱟᱛᱷᱟ ᱠᱚᱵᱚᱱ ᱫᱚᱦᱚ ᱤᱫᱤ ᱢᱟ᱾ ᱟᱨ ᱱᱚᱜᱼᱚ ᱱᱚᱝᱠᱟᱱ ᱠᱟᱹᱢᱤ, ᱢᱟᱱᱮ, ᱜᱚᱢᱠᱮ ᱠᱚᱫᱚ ᱟᱵᱚ ᱠᱚᱵᱚᱱ ᱥᱟᱨᱦᱟᱣ ᱠᱚᱢᱟ ᱟᱨ ᱩᱱᱠᱩ ᱦᱚᱸᱥᱞᱟ ᱵᱚᱱ ᱵᱩᱞᱟᱹᱱ ᱛᱟᱠᱚ ᱢᱟ, ᱦᱤᱢᱢᱚᱛ ᱥᱟᱦᱟᱥ ᱠᱚᱵᱚᱱ ᱮᱢᱟ ᱠᱚᱢᱟ᱾ ᱟᱫᱚ ᱪᱚᱞᱚ ᱴᱷᱤᱠ ᱜᱮᱭᱟ, ᱱᱤᱭᱟᱹ ᱠᱚ ᱢᱮᱱ ᱠᱟᱛᱮ ᱜᱮ ᱟᱹᱞᱤᱧᱟᱜ ᱠᱟᱛᱷᱟ ᱠᱚᱞᱤᱧ ᱢᱩᱪᱟᱹᱫᱮᱜᱼᱟ᱾ ᱟᱫᱚ ᱢᱟ ᱚᱱᱠᱟ ᱜᱮ ᱟᱵᱚ ᱠᱚᱣᱟᱜ ᱠᱟᱛᱷᱟ ᱠᱚᱦᱚᱸ ᱵᱚᱱ ᱫᱚᱦᱚ ᱤᱫᱤ ᱢᱟ᱾ ᱟᱨ ᱡᱩᱫᱤ ᱡᱟᱦᱟᱸᱭ ᱚᱱᱠᱟ ᱠᱟᱛᱷᱟ ᱠᱚ ᱵᱟᱝ ᱛᱟᱦᱮᱱᱟ, ᱢᱮᱱᱠᱷᱟᱱ ᱢᱟᱭᱤᱠ ᱡᱷᱤᱡ ᱠᱟᱛᱮ ᱫᱚ ᱟᱞᱚ ᱵᱚᱱ ᱫᱚᱦᱚ ᱠᱟᱜ ᱢᱟ᱾ ᱴᱷᱤᱠ ᱜᱮᱭᱟ, ᱢᱟ ᱡᱚᱛᱚ ᱠᱚ ᱡᱚᱦᱟᱨ᱾ ᱡᱩᱢ ᱢᱤᱴᱤᱝ ᱨᱮ ᱥᱮᱞᱮᱫ ᱟᱠᱟᱱ ᱫᱤᱥᱚᱢ ᱜᱚᱢᱠᱮ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ ᱥᱟᱶᱛᱮ ᱡᱚᱛᱚ ᱜᱚᱢᱠᱮ ᱠᱚ ᱡᱚᱦᱟᱨ ᱜᱮ᱾ ᱟᱸᱡᱚᱢᱚᱜ ᱠᱟᱱᱟ ᱜᱚᱢᱠᱮ? ᱟᱸᱡᱚᱢᱚᱜ ᱠᱟᱱ ᱜᱮᱭᱟ ᱜᱚᱢᱠᱮ, ᱟᱹᱰᱤ ᱵᱮᱥ᱾ ᱨᱟᱩᱨᱠᱮᱞᱟ ᱠᱷᱚᱱ ᱠᱮ ᱥᱤ ᱴᱩᱰᱩ ᱢᱮᱱᱮᱫ ᱛᱟᱦᱮᱸᱫ᱾ ᱟᱫᱚ ᱚᱱᱮ ᱡᱮ ᱤᱭᱟᱹ ᱨᱮᱭᱟᱜ ᱪᱮᱫ ᱫᱩᱨᱠᱩᱴᱤᱭᱟᱹ ᱪᱮᱫ ᱢᱚᱭᱩᱨᱵᱷᱚᱸᱡᱽ ᱨᱮᱭᱟᱜ ᱢᱮᱱᱮᱫ ᱛᱟᱦᱮᱸᱫ ᱫᱚ, ᱚᱱᱟ ᱨᱮᱭᱟᱜ ᱢᱤᱫᱴᱟᱝ ᱮᱜᱮᱱᱥᱴ ᱵᱷᱤᱰᱤᱭᱳ ᱦᱮᱡ ᱟᱠᱟᱱ ᱛᱟᱦᱮᱸᱫ᱾ ᱟᱫᱚ ᱚᱱᱟ ᱨᱮᱢᱟ ᱩᱱᱠᱩ ᱠᱚ ᱟᱵᱚᱣᱟᱜ ᱥᱮᱸᱜᱮᱞ ᱮᱜᱮᱱᱥᱴ ᱨᱮᱜᱮ ᱩᱱᱠᱩ ᱠᱚ ᱵᱮᱱᱟᱣ, ᱩᱱᱤ ᱢᱤᱫᱴᱟᱝ ᱪᱤᱞᱤ ᱜᱤᱛᱟ ᱦᱮᱢᱵᱨᱚᱢ ᱪᱮ ᱪᱤᱞᱤ, ᱩᱱᱤ ᱮᱴᱟᱜ ᱩᱱᱤ ᱤᱭᱟᱹ ᱵᱮᱱᱟᱣ ᱟᱠᱟᱫ ᱛᱟᱦᱮᱸᱫ ᱡᱮ ᱥᱮᱸᱜᱮᱞ ᱵᱟᱞᱟ ᱱᱚᱰᱮ ᱫᱚ ᱵᱮᱥ ᱵᱟᱠᱚ ᱠᱟᱹᱢᱤ ᱞᱮᱫᱼᱟ, ᱟᱹᱛᱩ ᱦᱚᱲ ᱥᱟᱞᱟᱜ ᱵᱟᱠᱚ ᱜᱟᱞᱢᱟᱨᱟᱣ ᱞᱮᱫᱼᱟ, ᱚᱱᱠᱟ ᱜᱮ ᱦᱮᱡ ᱠᱟᱛᱮ ᱠᱚ ᱢᱮᱥᱟᱭᱮᱱᱟ᱾ ᱟᱨ ᱠᱷᱟᱹᱞᱤ ᱛᱮ ᱰᱟᱹᱱ ᱠᱚ ᱫᱳᱥᱮᱫ ᱠᱚᱣᱟ᱾ ᱩᱱᱤ ᱢᱟᱱᱮ ᱮᱜᱮᱱᱥᱴ ᱵᱷᱤᱰᱤᱭᱳ ᱵᱮᱱᱟᱣ ᱠᱟᱛᱮ ᱩᱱᱤ ᱰᱟᱞᱟᱣ ᱟᱠᱟᱫᱼᱟᱭ᱾ ᱚᱱᱟ ᱠᱚᱫᱚ ᱚᱠᱟ ᱞᱮᱠᱟᱱ ᱠᱟᱛᱷᱟ ᱜᱚᱢᱠᱮ? ᱟᱫᱚ ᱱᱚᱣᱟ ᱠᱚᱫᱚ ᱦᱟᱸᱜ ᱪᱮᱫ ᱞᱮᱠᱟ ᱠᱟᱛᱷᱟ ᱠᱚ ᱢᱮᱱᱟᱜᱼᱟ, ᱚᱱᱟ ᱫᱚ ᱟᱵᱚᱨᱮᱱ ᱩᱲᱤᱥᱥᱟ ᱯᱚᱱᱚᱛ ᱨᱮᱱ ᱞᱤᱰᱟᱨ ᱠᱚᱜᱮ ᱠᱚ ᱵᱟᱰᱟᱭᱟ ᱪᱮᱫ ᱞᱮᱠᱟ ᱟᱵᱚ ᱡᱟᱦᱟᱸ ᱚᱸᱰᱮ ᱠᱚ ᱥᱮᱴᱮᱨ ᱠᱚ ᱛᱟᱦᱮᱸ ᱠᱟᱱᱟ ᱛᱟᱵᱚᱱ, ᱟᱫᱚ ᱪᱮᱫ ᱠᱚ ᱦᱩᱭ ᱟᱠᱟᱱᱟ᱾ ᱟᱨ ᱟᱵᱚ ᱫᱚᱵᱚᱱ ᱵᱟᱲᱟᱭ ᱜᱮᱭᱟ, ᱡᱟᱦᱟᱸ ᱛᱤᱱᱟᱹᱜ ᱜᱮ ᱟᱵᱚ ᱫᱚ ᱵᱟᱹᱲᱤᱡ ᱥᱮᱫ ᱢᱟ ᱵᱟᱵᱚᱱ ᱪᱟᱞᱟᱜ ᱜᱮᱭᱟ᱾ ᱟᱫᱚ ᱱᱚᱣᱟ ᱵᱷᱩᱞ ᱵᱷᱩᱛᱟᱹᱨ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱦᱚᱲ, ᱩᱱᱠᱩ ᱫᱚ ᱨᱤᱠᱟᱹᱭ ᱜᱮᱭᱟ ᱠᱚ ᱪᱮᱫ ᱞᱮᱠᱟᱛᱮ ᱟᱵᱚ ᱦᱟᱱᱟ ᱱᱚᱣᱟ ᱵᱟᱲᱟ ᱠᱟᱛᱮ ᱟᱵᱚ ᱢᱤᱫᱴᱮᱱ ᱯᱷᱚᱞᱴ ᱵᱚᱱ ᱛᱩᱜᱟ᱾ ᱟᱨ ᱩᱱᱠᱩ ᱠᱚᱣᱟᱜ ᱠᱟᱹᱢᱤ ᱦᱚᱨᱟ ᱦᱚᱸᱵᱚᱱ ᱵᱟᱲᱟᱭ ᱜᱮᱭᱟ ᱪᱮᱫ ᱞᱮᱠᱟ ᱦᱩᱭᱩᱜᱼᱟ ᱛᱟᱦᱮᱸᱫ᱾ ᱟᱫᱚ ᱴᱷᱤᱠ ᱜᱮᱭᱟ, ᱟᱫᱚ ᱵᱮᱥ ᱴᱷᱤᱠ ᱠᱟᱛᱷᱟ ᱠᱚᱫᱚ ᱚᱸᱰᱮ ᱨᱮᱱ ᱜᱚᱢᱠᱮ ᱠᱚ ᱠᱚ ᱞᱟᱹᱭ ᱫᱟᱲᱮᱭᱟᱜᱼᱟ᱾ ᱟᱫᱚ ᱢᱟ ᱚᱱᱠᱟ ᱜᱮ ᱟᱨ ᱡᱟ ᱠᱟᱛᱷᱟ ᱠᱚ ᱢᱮᱱᱟᱜᱼᱟ ᱚᱱᱠᱟ ᱵᱚᱱ ᱫᱚᱦᱚ ᱤᱫᱤ ᱢᱟ᱾ ᱦᱮᱞᱳ ᱜᱚᱢᱠᱮ, ᱟᱸᱡᱚᱢᱚᱜ ᱠᱟᱱᱟ? ᱟᱹᱰᱤ ᱵᱮᱥ ᱟᱸᱡᱚᱢᱚᱜ ᱠᱟᱱᱟ ᱨᱚᱵᱤᱱᱟᱨᱟᱭᱚᱱ ᱜᱚᱢᱠᱮ᱾ ᱱᱤᱛᱚᱜ ᱥᱤᱸᱜᱟᱹᱲ ᱡᱩᱢ ᱨᱮ ᱡᱚᱲᱟᱣ ᱟᱠᱟᱱ ᱥᱟᱛ ᱯᱚᱱᱚᱛ ᱨᱮᱱ ᱟᱹᱭᱩᱨᱤᱭᱟᱹ ᱠᱚ, ᱟᱸᱡᱚᱢᱤᱭᱟᱹ ᱠᱚ, ᱚᱱᱟ ᱥᱟᱶᱛᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤᱫ ᱵᱚᱸᱜᱟ ᱢᱟᱱᱚᱛᱟᱱ ᱥᱟᱞᱠᱷᱟᱱ ᱢᱩᱨᱢᱩ ᱜᱚᱢᱠᱮ, ᱥᱟᱶᱛᱮ ᱢᱟᱰᱟᱢ ᱥᱩᱢᱤᱛᱨᱟ ᱢᱩᱨᱢᱩ, ᱟᱨ ᱡᱟᱦᱟᱸ ᱜᱮ ᱵᱟᱦᱨᱮ ᱫᱤᱥᱚᱢ ᱠᱚᱨᱮᱱ ᱟᱸᱡᱚᱢᱤᱭᱟᱹ ᱠᱚ ᱵᱟ ᱟᱹᱭᱩᱨᱤᱭᱟᱹ ᱠᱚ ᱥᱮᱞᱮᱫ ᱟᱠᱟᱱ ᱡᱚᱛᱚ ᱠᱚᱜᱮ ᱟᱹᱞᱤᱧᱟᱜ ᱥᱤᱸᱜᱟᱹᱲ ᱥᱮᱸᱜᱮᱞ ᱡᱚᱦᱟᱨ ᱪᱟᱞ ᱠᱟᱛᱮ ᱠᱤᱪᱷᱤ ᱠᱟᱛᱷᱟ ᱞᱤᱧ ᱫᱚᱦᱚᱭᱟ ᱛᱟᱵᱚᱱ᱾ ᱟᱫᱚ ᱠᱟᱛᱷᱟ ᱫᱚ ᱱᱚᱣᱟ, ᱯᱨᱚᱛᱷᱚᱢ ᱛᱮ ᱞᱤᱧ ᱢᱮᱱᱟ, ᱩᱲᱤᱥᱥᱟ ᱯᱚᱱᱚᱛ ᱨᱮᱭᱟᱜ ᱡᱟᱦᱟᱸ ᱢᱚᱭᱩᱨᱵᱷᱚᱸᱡᱽ ᱡᱮᱞᱟ, ᱚᱱᱟ ᱵᱷᱤᱛᱨᱤ ᱨᱮ ᱛᱟᱦᱮᱱ ᱠᱟᱱᱟ ᱵᱟᱝᱨᱤᱯᱤᱭᱟᱹ, ᱡᱟᱦᱟᱱᱟᱜ ᱪᱮᱫ ᱠᱚ ᱢᱮᱛᱟᱜ ᱠᱟᱱᱟ, ᱧᱩᱛᱩᱢ ᱦᱤᱲᱤᱧ ᱠᱮᱫ ᱛᱟᱵᱚᱱ, ᱡᱟᱦᱟᱸ ᱵᱟᱝᱨᱤᱯᱚᱥᱤ, ᱚᱱᱟ ᱫᱚᱨᱠᱩᱴᱤᱭᱟᱹ ᱟᱹᱛᱩ ᱨᱮᱭᱟᱜ ᱠᱷᱚᱵᱚᱨ ᱱᱤᱛᱚᱜ ᱵᱤᱠᱟᱥ ᱜᱚᱢᱠᱮ ᱛᱟᱹᱠᱤᱱ ᱡᱟᱦᱟᱸ ᱨᱤᱯᱳᱨᱴ ᱠᱤᱱ ᱮᱢ ᱠᱮᱜᱼᱟ, ᱛᱚ ᱚᱱᱟ ᱢᱟ ᱟᱹᱰᱤ ᱢᱮᱱ ᱞᱮᱠᱷᱟᱱ ᱟᱵᱚ ᱪᱮᱛᱟᱱ ᱨᱮ ᱡᱟᱦᱟᱸ ᱚᱛᱛᱟᱪᱟᱨ ᱠᱚ ᱪᱮᱫ ᱠᱚ ᱦᱩᱭᱮᱱᱟ, ᱫᱟᱞ ᱛᱚᱞ ᱠᱚ, ᱚᱱᱟ ᱢᱟ ᱟᱹᱰᱤ ᱫᱩᱠ ᱨᱮᱭᱟᱜ ᱠᱟᱛᱷᱟ ᱠᱟᱱ ᱜᱮᱭᱟ᱾ ᱚᱱᱟ ᱥᱟᱶᱛᱮ ᱡᱟᱦᱟᱸ ᱨᱳᱰ ᱠᱚᱠᱚ ᱮᱥᱮᱫ ᱞᱮᱜᱼᱟ, ᱚᱱᱟ ᱢᱟ ᱟᱹᱰᱤ ᱱᱟᱯᱟᱭ ᱠᱟᱛᱷᱟ ᱠᱟᱱ ᱜᱮᱭᱟ, ᱡᱮᱦᱮᱛᱩ ᱟᱯᱱᱟᱨ ᱥᱟᱸᱜᱮ ᱥᱟᱝ ᱱᱚᱝᱠᱟ ᱟᱠᱨᱚᱢᱚᱱ ᱢᱮᱭᱟᱭ, ᱫᱟᱞ ᱢᱮᱭᱟᱭ, ᱛᱚᱞ ᱢᱮᱭᱟᱭ, ᱚᱱᱟ ᱫᱚ ᱜᱚᱴᱟ ᱡᱟᱭᱜᱟ ᱨᱮ ᱦᱩᱭᱩᱜ ᱠᱟᱱᱟ᱾ ᱚᱱᱟ ᱥᱟᱶ ᱫᱚ ᱪᱮᱫ ᱦᱚᱸ ᱵᱟᱝ ᱠᱟᱱᱟ, ᱚᱱᱟ ᱫᱚ ᱠᱚᱨᱟᱣ ᱫᱚᱨᱠᱟᱨ ᱠᱟᱱᱟ᱾ ᱟᱫᱚ ᱱᱟᱨᱟᱭᱚᱱ ᱜᱚᱢᱠᱮ ᱛᱤᱠᱤᱱ ᱪᱮᱛᱟᱱ ᱨᱮ ᱡᱟᱦᱟᱸ ᱞᱮᱠᱟ ᱨᱤᱯᱳᱨᱴ ᱠᱤᱱ ᱮᱢ ᱠᱮᱭᱟ, ᱱᱚᱣᱟ ᱠᱚ ᱟᱸᱡᱚᱢ ᱛᱮᱢᱟ ᱚᱵᱚᱥᱥᱳᱭ ᱟᱹᱰᱤ ᱫᱩᱠ ᱜᱮ ᱵᱩᱡᱷᱟᱹᱜ ᱠᱟᱱᱟ᱾ ᱮᱱ ᱨᱮᱦᱚᱸ ᱡᱟᱦᱟᱸ ᱦᱚᱸ ᱱᱤᱱᱟᱹᱜ ᱤᱧ ᱥᱟᱨᱦᱟᱣ ᱠᱚᱣᱟ, ᱱᱚᱣᱟ ᱠᱚ ᱦᱩᱭ ᱟᱠᱟᱱ ᱨᱮᱦᱚᱸ, ᱨᱟᱥᱛᱟ ᱚᱵᱚᱨᱳᱫᱷ ᱠᱟᱛᱮ ᱨᱮᱦᱚᱸ, ᱟᱠᱚ ᱫᱤᱞ ᱠᱮ ᱥᱟᱛ ᱱᱤᱛᱚᱜ ᱛᱷᱟᱱᱟ ᱨᱮ ᱮᱯᱷᱟᱭᱟᱨ ᱠᱚ ᱮᱢ ᱟᱠᱟᱫ, ᱚᱱᱟ ᱠᱷᱟᱹᱛᱤᱨ ᱟᱹᱰᱤ ᱟᱹᱰᱤᱧ ᱥᱟᱨᱦᱟᱣ ᱠᱚᱣᱟ᱾ ᱮᱢ ᱫᱚ ᱫᱚᱨᱠᱟᱨ ᱠᱟᱱ ᱜᱮᱭᱟ, ᱡᱟᱦᱟᱸ ᱜᱮ ᱦᱩᱭᱩᱜ ᱟᱠᱟᱱ᱾ ᱟᱨ ᱱᱚᱣᱟ ᱠᱷᱟᱹᱛᱤᱨ ᱛᱮ ᱟᱵᱚ ᱡᱚᱛᱚ ᱦᱚᱲ ᱠᱚᱛᱮ ᱜᱮ ᱳᱰᱤᱥᱟ ᱯᱚᱱᱚᱛ ᱨᱮᱱ ᱠᱩᱨᱩᱢᱩᱴᱩ ᱠᱟᱛᱮ ᱱᱚᱣᱟ ᱪᱮᱛᱟᱱ ᱨᱮ ᱵᱟᱵᱚ ᱵᱤᱪᱟᱹᱨᱟ, ᱪᱮᱫ ᱞᱮᱠᱟᱛᱮ ᱱᱚᱣᱟ ᱪᱮᱛᱟᱱ ᱨᱮ ᱟᱵᱚ ᱫᱟᱲᱮᱭᱟᱜᱼᱟ ᱵᱚ, ᱱᱚᱣᱟ ᱢᱤᱫᱴᱟᱝ ᱩᱭᱦᱟᱹᱨ ᱠᱟᱛᱷᱟ᱾ ᱟᱫᱚ ᱤᱧ ᱱᱚᱣᱟ ᱨᱤᱧ ᱢᱮᱱᱟ, ᱱᱤᱛᱚᱜ ᱡᱟᱦᱟᱸ ᱟᱠᱚ ᱠᱚ ᱟᱴᱠᱟᱣ ᱞᱮᱫᱮᱭᱟ ᱥᱚᱵᱚ 30 ᱜᱷᱚᱱᱴᱟ ᱫᱷᱟᱹᱨᱤᱡ, ᱚᱱᱟ ᱯᱩᱞᱤᱥ ᱯᱨᱚᱥᱟᱥᱚᱱ ᱟᱛᱮᱫ ᱛᱮ ᱡᱟᱦᱟᱸ ᱠᱟᱹᱢᱤ ᱦᱚᱨᱟ ᱦᱩᱭᱮᱱ ᱜᱮ, ᱮᱱᱨᱮᱦᱚᱸ ᱚᱱᱟ ᱵᱩᱡᱷᱟᱹᱣ ᱫᱚᱨᱠᱟᱨ᱾ ᱤᱧᱟᱹᱜ ᱢᱮᱱ ᱦᱤᱥᱟᱹᱵ ᱛᱮᱫᱚ ᱱᱩᱠᱩ ᱦᱚᱸᱠᱚ ᱥᱟᱱᱛᱟᱲ ᱠᱟᱱᱟ, ᱩᱱᱠᱩ ᱦᱚᱸᱠᱚ ᱥᱟᱱᱛᱟᱲ ᱠᱟᱱᱟ᱾ ᱟᱯᱮ ᱫᱚ ᱢᱟᱹᱡᱷᱤ ᱵᱮᱵᱚᱥᱛᱷᱟ ᱨᱮ ᱢᱮᱱᱟᱜ ᱯᱮᱭᱟ, ᱟᱞᱮ ᱦᱚᱸᱛᱚ ᱢᱟᱹᱡᱷᱤ ᱵᱮᱵᱚᱥᱛᱷᱟ ᱨᱮᱜᱮ ᱢᱮᱱᱟᱜ ᱞᱮᱭᱟ᱾ ᱟᱞᱮᱭᱟᱜ ᱦᱚᱸ ᱢᱟᱹᱡᱷᱤ, ᱟᱞᱮᱨᱮᱱ ᱦᱚᱸ ᱢᱟᱹᱡᱷᱤ ᱢᱮᱱᱟᱜ ᱠᱚᱣᱟ, ᱱᱟᱭᱠᱮ ᱢᱮᱱᱟᱜ ᱠᱚᱣᱟ, ᱡᱚᱛᱚ ᱦᱚᱲ᱾ ᱤᱱᱟᱹᱜᱮ ᱥᱟᱨᱱᱟ ᱫᱷᱚᱨᱚᱢ ᱦᱚᱲ ᱠᱟᱱ ᱜᱮᱭᱟ ᱵᱚ, ᱵᱟᱝᱠᱷᱟᱱ ᱡᱟᱦᱟᱸ ᱫᱷᱚᱨᱚᱢ ᱦᱚᱲ ᱠᱟᱱ ᱜᱮᱵᱚ, ᱵᱤᱫᱤᱱ ᱮᱱ ᱵᱚ, ᱥᱟᱹᱨᱤᱭᱮᱱ ᱵᱚ, ᱟᱹᱫᱤᱵᱟᱹᱥᱤ ᱫᱷᱚᱨᱚᱢ ᱮᱱ ᱵᱚ, ᱫᱷᱚᱨᱚᱢ ᱛᱟᱵᱚ ᱫᱚ ᱱᱟᱦᱟᱜ ᱢᱤᱫᱴᱟᱝ ᱜᱮ ᱟᱨ ᱢᱤᱫ ᱨᱚᱠᱚᱢ ᱜᱮ ᱡᱚᱛᱚ ᱠᱤᱪᱷᱩ᱾ ᱡᱟᱦᱮᱨ ᱵᱚᱸᱜᱟ ᱦᱚᱲ ᱠᱟᱱᱟ ᱵᱚ, ᱯᱨᱚᱠᱨᱤᱛᱤ ᱯᱩᱡᱟᱹᱠ ᱦᱚᱲ ᱠᱟᱱᱟ ᱵᱚ᱾ ᱟᱪᱪᱷᱟ, ᱱᱩᱠᱩ ᱡᱩᱫᱤ ᱟᱠᱚ ᱦᱤᱥᱟᱹᱵ ᱛᱮᱠᱚ ᱵᱚᱸᱜᱟ ᱵᱩᱨᱩᱭᱮᱫᱟ, ᱵᱟᱝᱠᱷᱟᱱ ᱠᱚ ᱛᱮᱞᱢᱟᱦᱟᱱᱟᱜ ᱠᱟᱱᱟ ᱠᱤ ᱠᱚ ᱵᱷᱟᱸᱰᱟᱱᱚᱜ ᱠᱟᱱᱟ, ᱟᱯᱮ ᱫᱚ ᱧᱮᱞ ᱯᱮ ᱥᱮ, ᱢᱟᱲᱟᱝ ᱧᱮᱞ ᱞᱮᱯᱮ, ᱚᱠᱟᱨᱮ ᱵᱟᱭ ᱜᱟᱱᱚᱜ ᱠᱟᱱᱟ, ᱚᱱᱟ ᱞᱟᱹᱜᱤᱫ ᱫᱚ ᱵᱤᱪᱟᱹᱨ ᱢᱮᱱᱟᱜᱼᱟ᱾ ᱚᱱᱟ ᱫᱚᱵᱚ ᱵᱤᱪᱟᱹᱨᱟ, ᱵᱤᱪᱟᱹᱨ ᱛᱮ ᱠᱟᱛᱷᱟ ᱫᱚ ᱛᱚᱯᱟᱜᱚᱜᱼᱟ᱾ ᱟᱫᱚ ᱟᱯᱮ ᱡᱩᱫᱤ ᱚᱱᱟ ᱪᱮᱛᱟᱱ ᱨᱮ ᱜᱚᱱᱰᱚᱜᱳᱲ ᱯᱮ ᱥᱨᱤᱥᱴᱤᱭᱟ, ᱵᱟᱵᱚ ᱠᱟᱹᱢᱤ ᱦᱚᱪᱚ ᱟᱠᱚᱣᱟ, ᱮᱱᱠᱷᱟᱱ ᱟᱯᱮ ᱵᱚᱭᱦᱟ ᱦᱟᱜ ᱠᱟᱹᱢᱤ ᱜᱮ ᱢᱤᱫᱴᱟᱝ ᱛᱟᱦᱮᱱ ᱠᱟᱱᱟ, ᱚᱱᱟ ᱩᱭᱦᱟᱹᱨ ᱯᱮ᱾ ᱟᱯᱮ ᱥᱚᱢᱟᱡᱽ ᱨᱮᱭᱟᱜ ᱠᱟᱹᱢᱤ ᱛᱟᱦᱮᱱ ᱠᱟᱱᱟ, ᱚᱱᱟ ᱩᱭᱦᱟᱹᱨ ᱯᱮ᱾ ᱟᱵᱚ ᱥᱚᱢᱟᱡᱽ ᱨᱤᱱᱤᱡ ᱦᱚᱲ ᱟᱵᱚᱭᱤᱡ ᱵᱚᱭᱦᱟ ᱠᱟᱱᱟᱭ, ᱩᱱᱤᱭᱟᱜ ᱠᱟᱹᱢᱤ ᱟᱵᱚ ᱛᱮᱦᱮᱧ ᱵᱚ ᱚᱴᱠᱟᱣ, ᱪᱮᱫ ᱞᱟᱵᱷ ᱵᱚ ᱧᱟᱢᱟ? ᱞᱟᱵᱷ ᱵᱟᱵᱚ ᱧᱟᱢ ᱜᱮᱭᱟ᱾ ᱱᱚᱣᱟ ᱫᱚ ᱵᱤᱪᱟᱹᱨ ᱥᱮ ᱥᱚᱢᱟᱫᱷᱟᱱ? ᱚᱠᱚᱭ ᱵᱷᱩᱞ ᱟᱠᱟᱫ, ᱚᱠᱚᱭ ᱴᱷᱤᱠ ᱟᱠᱟᱫ, ᱪᱮᱫ ᱦᱩᱭᱩᱜ ᱠᱟᱱᱟ, ᱪᱮᱫ ᱵᱟᱝᱟ, ᱟᱵᱚ ᱵᱚ ᱵᱤᱪᱟᱹᱨᱟ᱾ ᱛᱮᱦᱮᱧ ᱵᱟᱯᱮ ᱛᱮᱞᱢᱟᱱ ᱦᱚᱪᱚᱣᱟᱭ ᱠᱟᱱᱟ, ᱵᱟᱯᱮ ᱵᱷᱟᱸᱰᱟᱱ ᱦᱚᱪᱚᱣᱟᱭ ᱠᱟᱱᱟ, ᱮᱱᱠᱷᱟᱱ ᱟᱯᱮ ᱦᱚᱸᱛᱚ ᱚᱱᱟ ᱟᱹᱛᱩ ᱨᱮ ᱚᱥᱩᱵᱤᱫᱷᱟ ᱠᱟᱛᱮ ᱜᱮ ᱢᱮᱱᱟᱜ ᱯᱮᱭᱟ᱾ ᱚᱱᱟ ᱠᱚ ᱦᱚᱸ ᱩᱭᱦᱟᱹᱨ ᱫᱚᱨᱠᱟᱨ᱾ ᱛᱮᱬᱩ ᱱᱚᱣᱟ ᱟᱵᱚ ᱥᱮᱸᱜᱮᱞ ᱚᱵᱷᱤᱡᱟᱱ ᱢᱟᱫᱽᱫᱷᱚᱢ ᱛᱮ ᱡᱟᱦᱟᱸ ᱵᱚ ᱠᱟᱹᱢᱤ ᱠᱟᱱᱟ, ᱱᱚᱣᱟ ᱠᱚᱫᱚ ᱟᱵᱚ ᱥᱚᱢᱟᱡᱽ ᱵᱮᱥ ᱦᱚᱨ ᱰᱟᱦᱟᱨ ᱛᱮ ᱟᱹᱜᱩᱭ ᱨᱮᱭᱟᱜ ᱠᱟᱹᱢᱤ ᱠᱟᱱᱟ ᱛᱟᱵᱚ, ᱟᱨ ᱟᱵᱚ ᱫᱚ ᱵᱮᱥ ᱜᱮᱵᱚ ᱠᱟᱹᱢᱤ ᱠᱟᱱᱟ᱾ ᱱᱚᱣᱟ ᱫᱚ ᱨᱮᱸᱜᱮᱡ ᱦᱚᱲ ᱩᱯᱠᱟᱨ ᱫᱟᱲᱮᱭᱟᱜᱼᱟ, ᱥᱟᱞᱠᱷᱟᱱ ᱜᱚᱢᱠᱮ ᱛᱟᱹᱠᱤᱱ ᱡᱟᱦᱟᱸ ᱰᱟᱦᱟᱨ ᱠᱤᱱ ᱵᱮᱱᱟᱣ ᱟᱠᱟᱫ, ᱠᱤᱥᱟᱹᱬ ᱦᱚᱲ ᱦᱚᱸ, ᱪᱟᱹᱠᱨᱤᱭᱟᱹ ᱡᱤᱵᱤ ᱦᱚᱸ, ᱡᱚᱛᱚ ᱦᱚᱲ᱾ ᱪᱮᱫ ᱞᱟᱹᱜᱤᱫ? ᱱᱚᱣᱟ ᱨᱮᱫᱚ ᱠᱷᱚᱨᱪᱚ ᱟᱹᱰᱤ ᱠᱚᱢ᱾ ᱦᱟᱺᱰᱤ ᱵᱟᱹᱱᱩᱜᱼᱟ, ᱯᱟᱹᱨᱣᱟᱹ ᱵᱟᱹᱱᱩᱜᱼᱟ, ᱱᱮᱭᱟ ᱵᱟᱹᱱᱩᱜᱼᱟ, ᱛᱟᱯᱟᱢ ᱵᱟᱹᱱᱩᱜᱼᱟ, ᱱᱚᱣᱟ ᱠᱚ ᱪᱮᱛᱟᱱ ᱨᱮ ᱵᱚᱸᱜᱟ ᱵᱩᱨᱩ ᱦᱚᱸ ᱵᱟᱹᱱᱩᱜᱼᱟ᱾ ᱦᱟᱺᱰᱤ ᱛᱮᱵᱚ ᱵᱚᱸᱜᱟ ᱪᱮᱫ ᱵᱚ ᱪᱤᱠᱟᱹᱭᱟ? ᱦᱚᱲᱮ ᱧᱩᱭᱟ ᱛᱚᱵᱮ ᱛᱚ ᱱᱟᱦᱟᱜ ᱱᱚᱰᱮ ᱜᱚᱱᱰᱚᱜᱳᱞ ᱥᱨᱤᱥᱴᱤᱭᱟ, ᱵᱟᱠᱷᱟᱱ ᱪᱮᱫ ᱮ ᱪᱤᱠᱟᱹᱭᱟ? ᱛᱚ ᱱᱚᱣᱟ ᱫᱚ ᱤᱠᱳᱱᱚᱢᱤᱠᱥ ᱫᱨᱤᱥᱴᱤ ᱛᱮ ᱧᱮᱞ ᱞᱮᱠᱷᱟᱱ, ᱟᱵᱚ ᱠᱷᱚᱨᱪᱚ ᱦᱤᱥᱟᱹᱵ ᱛᱮ ᱧᱮᱞ ᱞᱮᱠᱷᱟᱱ ᱠᱚᱢ ᱠᱷᱚᱨᱪᱚ ᱟᱨ ᱟᱹᱰᱤ ᱥᱚᱨᱴᱠᱟᱴ ᱛᱮ ᱠᱟᱹᱢᱤ ᱛᱟᱵᱚ ᱦᱩᱭᱩᱜᱼᱟ᱾ ᱟᱫᱚ ᱟᱯᱮ ᱧᱮᱞ ᱯᱮ, ᱚᱱᱟ ᱟᱹᱛᱩ ᱨᱤᱱ ᱦᱚᱲ ᱧᱮᱞ ᱫᱚᱨᱠᱟᱨ, ᱪᱮᱫ ᱞᱮᱠᱟ ᱠᱚ ᱠᱟᱹᱢᱤ ᱠᱟᱱᱟ, ᱪᱮᱫ ᱠᱚ ᱠᱟᱹᱢᱤᱭᱟ, ᱟᱵᱚ ᱥᱚᱢᱟᱡᱽ ᱵᱤᱨᱳᱫᱷ ᱠᱚ ᱠᱟᱹᱢᱤ ᱠᱟᱱᱟ ᱪᱮ ᱥᱚᱢᱟᱡᱽ ᱞᱮᱠᱟ ᱜᱮᱠᱚ ᱠᱟᱹᱢᱤ ᱠᱟᱱᱟ? ᱱᱚᱣᱟ ᱩᱱᱠᱩ ᱩᱭᱦᱟᱹᱨ ᱫᱚᱨᱠᱟᱨ, ᱧᱮᱞ ᱫᱚᱨᱠᱟᱨ᱾ ᱟᱢ ᱫᱚ ᱟᱹᱣᱨᱤᱢ ᱧᱮᱞ ᱨᱮᱜᱮ ᱵᱟᱝᱟ, ᱟᱯᱮ ᱫᱚ ᱵᱟᱞᱮ ᱛᱚᱯᱟ ᱦᱚᱪᱚ ᱟᱯᱮᱭᱟ, ᱵᱟᱞᱮ ᱨᱟᱯᱟᱜ ᱦᱚᱪᱚ ᱟᱯᱮᱭᱟ, ᱱᱚᱜᱼᱚ ᱱᱚᱝᱠᱟᱱ ᱡᱤᱱᱤᱥ᱾ ᱟᱨ ᱱᱚᱣᱟ ᱪᱮᱛᱟᱱ ᱟᱨ ᱢᱤᱫᱴᱟᱝ ᱧᱮᱞ, ᱟᱵᱚ ᱡᱟᱦᱟᱸ ᱵᱚ ᱢᱮᱱᱟ, ᱟᱞᱮ ᱫᱚ ᱥᱟᱱᱛᱟᱲ ᱡᱟᱹᱛᱤ ᱨᱤᱞᱟᱹᱢᱟᱞᱟ ᱜᱮᱭᱟᱞᱮ᱾ ᱟᱪᱪᱷᱟ, ᱱᱤᱛᱚᱜ ᱡᱩᱫᱤ ᱵᱷᱟᱨᱚᱛ ᱵᱚᱨᱥᱚ ᱨᱮ 5000 ᱥᱟᱱᱛᱟᱲ ᱟᱹᱛᱩ ᱵᱚ ᱢᱮᱱᱟ, ᱵᱟᱝᱠᱷᱟᱱ 5 ᱞᱟᱠᱷ ᱥᱟᱱᱛᱟᱲ ᱟᱹᱛᱩ ᱵᱚ ᱢᱮᱱᱟ, ᱩᱱᱟᱹᱜ ᱰᱷᱮᱨ ᱢᱟᱹᱡᱷᱤ ᱢᱮᱱᱟᱜ ᱠᱚᱣᱟ᱾ ᱟᱪᱪᱷᱟ, ᱟᱯᱮ ᱡᱩᱫᱤ ᱥᱚᱢᱟᱱ ᱜᱮᱭᱟ ᱵᱚᱸᱜᱟ ᱵᱩᱨᱩ, ᱟᱹᱨᱤᱪᱟᱹᱞᱤ, ᱡᱚᱛᱚ ᱠᱤᱪᱷᱩ, ᱮᱱᱠᱷᱟᱱ ᱱᱩᱠᱩ ᱫᱚ ᱪᱮᱫᱟᱜ ᱯᱮ ᱢᱟᱱᱟᱭᱮᱫ ᱠᱚᱣᱟ? ᱟᱯᱮ ᱢᱟ ᱢᱤᱫᱴᱟᱝ ᱟᱹᱛᱩ ᱨᱮᱭᱟᱜ ᱟᱹᱭᱤᱱ ᱠᱟᱹᱱᱩᱱ ᱟᱨ ᱢᱤᱫᱴᱟᱝ ᱟᱹᱛᱩ ᱨᱮ ᱵᱟᱭ ᱪᱚᱲᱟᱜ ᱠᱟᱱᱟ, ᱚᱱᱟ ᱟᱹᱛᱩ ᱨᱮᱭᱟᱜ ᱟᱹᱭᱤᱱ ᱠᱟᱹᱱᱩᱱ ᱟᱨ ᱢᱤᱫᱴᱟᱝ ᱟᱹᱛᱩ ᱨᱮ ᱵᱟᱭ ᱪᱚᱲᱟᱜ ᱠᱟᱱᱟ᱾ ᱮᱱᱠᱷᱟᱱ ᱟᱯᱮ ᱫᱚᱯᱮ ᱨᱤᱞᱟᱹᱢᱟᱞᱟᱭᱮᱱᱟ ᱚᱠᱟᱨᱮ? ᱥᱚᱢᱟᱱ ᱮᱱᱟ ᱯᱮ ᱚᱠᱟ? ᱠᱤᱱᱛᱩ ᱟᱹᱫᱤᱵᱟᱹᱥᱤ ᱥᱮᱸᱜᱮᱞ ᱚᱵᱷᱤᱡᱟᱱ ᱥᱟᱞᱠᱷᱟᱱ ᱢᱩᱨᱢᱩ ᱟᱹᱭᱩᱨ ᱛᱮ ᱢᱤᱫᱴᱟᱝ ᱟᱣᱟᱡᱽ, ᱢᱤᱫᱴᱟᱝ ᱨᱚᱲ, ᱢᱤᱫᱴᱟᱝ ᱠᱟᱹᱢᱤ, ᱢᱤᱫᱴᱟᱝ ᱡᱚᱛᱚ ᱞᱮᱠᱟ᱾ ᱛᱚ ᱱᱚᱜᱼᱚ ᱱᱚᱣᱟ ᱯᱮ ᱩᱭᱦᱟᱹᱨ ᱯᱮ, ᱟᱯᱮᱭᱟᱜ ᱜᱮᱛᱚ ᱴᱷᱤᱠ ᱵᱟᱝᱟ᱾ ᱛᱚ ᱦᱚᱲ ᱪᱮᱫᱟᱜ ᱯᱮ ᱢᱟᱱᱟᱣᱮᱫ? ᱠᱚᱣᱟ? ᱪᱮᱫᱟᱜ ᱯᱮ ᱫᱷᱚᱢᱠᱟᱣᱮᱫ ᱠᱚᱣᱟ ᱯᱮ, ᱫᱟᱞᱮᱫ ᱠᱚᱣᱟ ᱯᱮ, ᱛᱚᱞᱮᱫ ᱠᱚᱣᱟ ᱯᱮ, ᱞᱟᱜᱟᱭᱮᱫ ᱠᱚᱣᱟ? ᱪᱮᱫ ᱪᱤᱠᱟ? ᱵᱷᱟᱹᱭ, ᱟᱯᱮ ᱱᱤᱡᱮ ᱧᱮᱞᱚᱜ ᱯᱮ, ᱟᱯᱮ ᱱᱤᱡᱮ ᱩᱭᱦᱟᱹᱨᱚᱜ ᱯᱮ, ᱟᱯᱮ ᱱᱤᱡᱮ ᱯᱮ ᱴᱷᱤᱠ ᱟᱪᱷᱮ? ᱟᱯᱮ ᱟᱹᱛᱩ ᱟᱹᱛᱩ ᱢᱟᱹᱡᱷᱤ ᱠᱚᱣᱟᱜ ᱟᱹᱭᱤᱱ ᱠᱟᱹᱱᱩᱱ ᱥᱚᱢᱟᱱ ᱟᱪᱷᱮ? ᱵᱟᱭ ᱥᱚᱢᱟᱱ ᱛᱟᱯᱮ᱾ ᱮᱱᱠᱷᱟᱱ ᱫᱚ ᱪᱮᱫᱟᱜ ᱦᱚᱲ ᱯᱮ ᱵᱷᱤᱲᱠᱟᱹᱣᱮᱫ ᱠᱚᱣᱟ? ᱱᱚᱣᱟ ᱫᱚ ᱟᱹᱰᱤ ᱢᱟᱨᱟᱝ ᱵᱷᱩᱞ ᱠᱟᱱᱟ ᱥᱚᱢᱟᱡᱽ ᱨᱮᱭᱟᱜ᱾ ᱟᱵᱚ ᱢᱟᱹᱡᱷᱤ ᱟᱹᱨᱤᱪᱟᱹᱞᱤ ᱵᱮᱵᱚᱥᱛᱷᱟ ᱨᱮᱫᱚ ᱟᱹᱰᱤ ᱢᱟᱨᱟᱝ ᱵᱷᱩᱞ᱾ ᱤᱧ ᱫᱩᱧ ᱢᱮᱱᱟ, ᱱᱚᱣᱟ ᱯᱮ ᱥᱚᱢᱟᱫᱷᱟᱱ ᱠᱷᱟᱱ ᱫᱚ ᱡᱚᱛᱚ ᱯᱟᱲᱟ ᱜᱚᱴᱟ ᱨᱮᱜᱮ ᱢᱤᱫᱴᱟᱝ ᱜᱮ ᱦᱩᱭᱩᱜ ᱢᱟ᱾ ᱟᱨᱮ ᱵᱷᱟᱹᱭ, ᱥᱟᱱᱛᱟᱲ ᱠᱟᱱᱟᱭ, ᱟᱢ ᱦᱚᱸ ᱦᱮᱡ ᱠᱟᱛᱮᱢ ᱠᱟᱹᱢᱤ ᱫᱟᱲᱮᱭᱟᱜᱼᱟ, ᱤᱧ ᱵᱟᱹᱧ ᱠᱟᱹᱢᱤ ᱫᱟᱲᱮᱭᱟᱜᱼᱟ, ᱟᱢ ᱦᱚᱸᱢ ᱠᱟᱹᱢᱤ ᱫᱟᱲᱮᱭᱟᱜᱼᱟ᱾ ᱡᱟᱦᱟᱸᱭ ᱵᱟᱲᱟᱭᱟ ᱩᱱᱤ ᱠᱟᱹᱢᱤᱭᱟ ᱦᱮᱡ ᱠᱟᱛᱮ, ᱪᱮᱫ ᱚᱥᱩᱵᱤᱫᱷᱟ ᱢᱮᱱᱟᱜᱼᱟ? ᱡᱟᱦᱟᱸ ᱦᱳᱠ, ᱱᱚᱜᱼᱚ ᱱᱚᱝᱠᱟᱱ ᱡᱤᱱᱤᱥ ᱱᱚᱣᱟ ᱟᱹᱛᱩ ᱨᱮ ᱢᱟ ᱟᱹᱰᱤ ᱡᱳᱨ ᱜᱮ ᱪᱟᱹᱞᱩ ᱟᱠᱟᱱᱟ᱾ ᱮᱴᱠᱮᱴᱚᱬᱮ ᱯᱟᱞᱮ ᱛᱚ ᱰᱷᱮᱨ ᱩᱛᱟᱹᱨ, ᱰᱷᱮᱨ ᱢᱩᱨᱩᱠ ᱠᱚᱜᱮ ᱢᱮᱱᱟᱜ ᱠᱚ ᱤᱫᱤ ᱠᱟᱛᱮ ᱱᱚᱣᱟ ᱠᱟᱹᱢᱤ ᱠᱚᱫᱚ ᱱᱚᱝᱠᱟ ᱦᱩᱭᱩᱜ ᱠᱟᱱᱟ᱾ ᱟᱨ ᱵᱩᱡᱷᱟᱹᱣ ᱥᱩᱡᱷᱟᱹᱣ ᱦᱚᱲ ᱠᱚ ᱛᱟᱦᱮᱱ ᱠᱷᱟᱱ ᱫᱚ ᱱᱚᱝᱠᱟ ᱵᱟᱠᱚ ᱠᱟᱹᱢᱤᱭᱟ᱾ ᱡᱟᱦᱟᱸ ᱞᱮᱠᱟᱛᱮ ᱥᱚᱢᱟᱫᱷᱟᱱ ᱞᱟᱹᱜᱤᱫ ᱛᱮ ᱵᱟᱱᱟᱨ ᱯᱟᱦᱴᱟ ᱛᱮᱠᱚ ᱪᱷᱩᱴᱟᱹᱜᱼᱟ ᱟᱨ ᱠᱚ ᱥᱚᱢᱟᱫᱷᱟᱱ᱾ ᱟᱫᱚ ᱡᱟᱦᱟᱸ ᱦᱳᱠ, ᱠᱟᱹᱢᱤ ᱦᱚᱨᱟ ᱠᱚ ᱪᱟᱹᱞᱩ ᱟᱠᱟᱫ ᱜᱮᱭᱟ, ᱡᱟᱦᱟᱸ ᱞᱮᱠᱟ ᱛᱮᱜᱮ ᱵᱤᱠᱟᱥ ᱜᱚᱢᱠᱮ ᱛᱟᱹᱠᱤᱱᱟᱜ ᱨᱤᱯᱳᱨᱴ ᱚᱱᱩᱥᱟᱨᱮ ᱟᱵᱚ ᱫᱟᱲᱮ ᱞᱟᱹᱜᱤᱫ ᱵᱚ ᱪᱷᱩᱴᱟᱹᱜᱼᱟ ᱟᱨ ᱵᱚ ᱫᱟᱲᱮ ᱠᱟᱛᱮ ᱱᱚᱣᱟ ᱵᱚ ᱠᱟᱹᱢᱤ ᱵᱚ ᱫᱮᱠᱷᱟᱣᱟ᱾ ᱟᱫᱚ ᱱᱚᱣᱟ ᱪᱮᱛᱟᱱ ᱨᱮ ᱟᱹᱰᱤ ᱜᱟᱱ ᱡᱤᱱᱤᱥ ᱦᱚᱸ ᱛᱟᱦᱮᱱ ᱠᱟᱱ ᱜᱮᱭᱟ, ᱯᱟᱞᱮ ᱛᱚ ᱯᱚᱞᱤᱴᱤᱠᱟᱞ ᱦᱚᱸ ᱧᱩᱨᱩᱜ ᱠᱟᱱ ᱜᱮᱭᱟ᱾ ᱢᱟᱨᱟᱝ ᱢᱟᱨᱟᱝ ᱚᱯᱷᱤᱥᱚᱨ ᱠᱚ ᱠᱤ ᱟᱵᱚ ᱵᱟᱠᱚ ᱥᱟᱦᱟᱡᱽᱡᱚᱭᱮᱫ ᱵᱚᱱᱟ, ᱱᱚᱣᱟ ᱦᱚᱸ ᱦᱩᱭᱩᱜ ᱠᱟᱱ ᱜᱮᱭᱟ᱾ ᱟᱫᱚ ᱱᱚᱜᱼᱚ ᱱᱚᱣᱟ ᱠᱚ ᱡᱤᱱᱤᱥ ᱛᱟᱦᱮᱱ ᱛᱩᱞᱩᱡ ᱨᱮᱦᱚᱸ ᱟᱵᱚ ᱫᱚ ᱠᱟᱹᱢᱤ ᱫᱚᱨᱠᱟᱨ ᱠᱟᱱ ᱜᱮᱭᱟ᱾ ᱟᱨ ᱢᱩᱪᱟᱹᱫ ᱨᱮ ᱱᱚᱣᱟ ᱨᱮᱭᱟᱜ ᱤᱧ ᱢᱮᱱᱟ, ᱩᱲᱤᱥᱥᱟ ᱥᱚᱨᱠᱟᱨ ᱫᱚ ᱱᱚᱵᱤᱱ ᱥᱚᱨᱠᱟᱨ ᱥᱟᱥᱚᱱ ᱢᱩᱪᱟᱹᱫ ᱦᱤᱞᱳᱜ ᱠᱷᱚᱱᱟᱜ ᱡᱟᱦᱟᱸᱭ ᱜᱮ ᱟᱯᱚᱛᱤᱭᱮᱫ, ᱡᱟᱦᱟᱸᱭ ᱜᱮ ᱡᱟᱦᱟᱸ ᱛᱤᱱᱟᱹᱜ ᱜᱚᱱᱰᱚᱜᱳᱲᱮᱫ, ᱩᱱᱠᱩ ᱫᱚ ᱵᱟᱠᱚ ᱫᱟᱞ ᱠᱚᱣᱟ, ᱵᱟᱠᱚ ᱫᱟᱞᱮᱫ ᱠᱚᱜᱮ᱾ ᱱᱟᱯᱟᱭ ᱮᱠᱵᱟᱨ ᱚᱱᱮ ᱠᱚ ᱢᱮᱱᱟ, ᱥᱳᱱᱟ ᱯᱩᱣᱟᱹ ᱠᱚ ᱞᱮᱠᱟ ᱤᱫᱤᱭᱮᱛᱮ ᱟᱨ ᱱᱟᱯᱟᱭ ᱫᱩᱲᱩᱵ ᱮᱭᱟᱭ, ᱠᱩᱞᱤᱭᱮᱭᱟᱭ ᱟᱨ ᱡᱚᱢ ᱧᱩᱭ ᱮᱢᱟᱭ᱾ ᱱᱩᱭ ᱥᱚᱨᱠᱟᱨ ᱡᱮ ᱢᱳᱦᱚᱱ ᱥᱚᱨᱠᱟᱨ ᱦᱮᱡ ᱮᱱᱟ, ᱩᱱᱤ ᱢᱟ ᱫᱟᱞ ᱮᱦᱚᱵ ᱠᱮᱜᱼᱟ᱾ ᱟᱨᱮ ᱵᱷᱟᱭ, ᱟᱞᱮ ᱫᱚ ᱵᱟᱞᱮ ᱠᱩᱢᱵᱽᱲᱩᱭᱮᱫ ᱫᱚ, ᱵᱟᱞᱮ, ᱟᱞᱮ ᱫᱚ ᱦᱚᱠ, ᱟᱞᱮᱭᱟᱜ ᱨᱟᱭᱤᱴᱥ ᱞᱟᱹᱜᱤᱫ ᱞᱮ ᱯᱷᱟᱭᱴᱤᱝ ᱮᱜᱼᱟ᱾ ᱟᱞᱮ ᱪᱮᱫᱟᱜ ᱯᱮ ᱫᱟᱞ ᱞᱮ? ᱪᱮᱫ ᱫᱚᱨᱠᱟᱨ? ᱡᱟᱦᱳ, ᱱᱚᱣᱟ ᱠᱷᱟᱹᱛᱤᱨ ᱛᱮ ᱟᱵᱚᱨᱮᱱ ᱢᱮᱱ ᱞᱮᱠᱷᱟᱱ ᱵᱟᱨᱤᱯᱚᱫᱟ ᱡᱳᱱᱟᱞ ᱨᱮᱱ, ᱚᱱᱟ ᱥᱟᱶᱛᱮ ᱡᱟᱦᱟᱸ ᱜᱮ ᱟᱵᱚᱨᱮᱱ ᱱᱮᱛᱟ ᱠᱚᱠᱚ ᱪᱷᱩᱴᱟᱹᱣ ᱟᱠᱟᱱ, ᱟᱹᱰᱤ ᱟᱹᱰᱤ ᱥᱟᱨᱦᱟᱣ ᱤᱧ ᱮᱢᱟ ᱠᱚᱣᱟ᱾ ᱪᱟᱞᱟᱜ ᱵᱚᱱ, ᱟᱵᱚ ᱠᱚ ᱡᱚᱛᱚ ᱵᱚ ᱜᱚᱲᱚᱜᱼᱟ ᱟᱨ ᱵᱚ ᱪᱷᱩᱴᱟᱹᱣ ᱛᱮ ᱱᱚᱣᱟ ᱵᱚ ᱡᱟᱦᱟᱸ ᱞᱮᱠᱟ ᱛᱮᱜᱮ ᱰᱤᱜᱽᱨᱤ ᱠᱟᱛᱮ ᱱᱚᱣᱟ ᱠᱟᱹᱢᱤ ᱵᱚ ᱦᱟᱥᱚᱞᱟ᱾ ᱱᱤᱱᱟᱹᱜ ᱜᱮ ᱱᱟᱦᱟᱜ ᱤᱧᱟᱹᱜ ᱩᱭᱦᱟᱹᱨ ᱛᱤᱧ ᱢᱮᱱᱮᱫᱼᱟ ᱱᱚᱣᱟ ᱪᱮᱛᱟᱱ ᱨᱮᱫᱚ᱾ ᱟᱨ ᱞᱤᱧ ᱢᱮᱱᱟ, ᱦᱳᱣᱟᱴᱥᱮᱯ ᱠᱚᱨᱮᱱᱟᱜ ᱪᱮᱛᱟᱱ ᱨᱮ, ᱟᱫᱚ ᱢᱤᱫᱴᱷᱮᱡ ᱞᱤᱧ ᱧᱮᱞ ᱞᱮᱫ ᱛᱟᱦᱮᱸ ᱡᱚ, ᱦᱳᱣᱟᱴᱥᱮᱯ ᱠᱚ ᱵᱟᱫᱮ 2-3 ᱫᱤᱱ ᱛᱚᱞᱚ ᱨᱮᱭᱟᱜ ᱪᱮᱫ ᱞᱮᱠᱟ ᱡᱷᱟᱲᱠᱷᱚᱸᱰ ᱫᱤᱥᱚᱢ ᱡᱟᱦᱟᱱᱟᱜ ᱱᱤᱛᱚᱜ ᱤᱞᱮᱠᱥᱚᱱ ᱦᱩᱭᱩᱜᱼᱟ, ᱛᱮᱦᱮᱧ 11-12 ᱢᱮᱭᱟᱝ ᱠᱷᱟᱱ ᱜᱮ ᱱᱟᱦᱟᱜ ᱤᱞᱮᱠᱥᱚᱱ ᱦᱤᱡᱩᱜᱼᱟ, 13 ᱛᱟᱹᱨᱤᱠᱷ ᱠᱷᱟᱱ ᱜᱮ ᱟᱹᱰᱤᱜᱟᱱ ᱯᱟᱦᱴᱟ ᱨᱮ ᱱᱟᱦᱟᱜ ᱤᱞᱮᱠᱥᱚᱱ ᱪᱟᱹᱞᱩᱜᱼᱟ, ᱵᱷᱳᱴ ᱦᱚᱲ ᱵᱚ ᱮᱢᱟ᱾ ᱟᱫᱚ ᱱᱚᱣᱟ ᱪᱮᱛᱟᱱ ᱨᱮ ᱯᱨᱟᱭᱤᱢ ᱢᱤᱱᱤᱥᱴᱟᱨᱟᱜ ᱨᱚᱲᱤᱧ ᱟᱸᱡᱚᱢᱮᱫ ᱛᱟᱦᱮᱸ ᱤᱭᱩᱴᱩᱵᱽ ᱨᱮᱜᱮ, ᱡᱮ ᱟᱯᱮ ᱟᱞᱮ ᱯᱮ ᱫᱟᱲᱮ ᱦᱚᱪᱚ ᱞᱮᱠᱷᱟᱱ ᱥᱟᱨᱱᱟ ᱫᱷᱚᱨᱚᱢ ᱞᱮ ᱮᱢᱟ ᱯᱮᱭᱟ ᱟᱨ ᱡᱷᱟᱲᱠᱷᱚᱸᱰ ᱨᱮ ᱵᱷᱟᱥᱟ ᱞᱮ ᱥᱛᱷᱟᱯᱤᱛ ᱯᱮᱭᱟ᱾ ᱚᱱᱟ ᱥᱟᱶᱛᱮ ᱟᱹᱰᱤ ᱜᱟᱱ ᱪᱟᱹᱠᱨᱤ ᱦᱚᱸᱞᱮ ᱮᱢᱟ ᱯᱮᱭᱟ᱾ ᱟᱫᱚ ᱤᱧᱟᱹᱜ ᱢᱮᱱ ᱠᱟᱛᱷᱟ, ᱡᱷᱟᱲᱠᱷᱚᱸᱰ ᱫᱤᱥᱚᱢ ᱦᱚᱲ ᱵᱚ ᱩᱭᱦᱟᱹᱨᱮᱜᱼᱟ ᱪᱮ ᱵᱟᱝᱟ, ᱵᱟᱲᱟᱭ ᱠᱟᱱᱟ ᱪᱮ ᱵᱚ ᱵᱟᱝᱟ, ᱫᱤᱱ ᱜᱮ ᱱᱚᱝᱠᱟ ᱠᱚ ᱮᱲᱮ ᱟᱹᱜᱩ ᱠᱮᱫ ᱵᱚᱱᱟ, ᱚᱠᱚᱭ ᱦᱚᱸ ᱵᱟᱠᱚ ᱮᱢ ᱟᱠᱟᱫ ᱵᱚᱱᱟ᱾ ᱯᱨᱚᱫᱷᱟᱱ ᱢᱚᱱᱛᱨᱤ ᱱᱩᱱᱟᱹᱜ ᱫᱷᱟᱣ ᱦᱮᱡ ᱮᱱᱟ, ᱚᱱᱟ ᱠᱷᱟᱹᱛᱤᱨ ᱛᱮ ᱟᱵᱚᱨᱤᱱ ᱵᱤᱨ ᱵᱟᱱᱴᱟ ᱠᱚ ᱢᱮᱱ ᱞᱮᱠᱷᱟᱱ ᱠᱚ ᱚᱰᱚᱠ ᱞᱮᱱᱛᱮ ᱟᱛᱢᱚ ᱞᱟᱹᱜᱤᱫ ᱠᱚ ᱛᱤᱸᱜᱩ ᱞᱮᱱᱟ᱾ ᱮᱱ ᱨᱮᱦᱚᱸ ᱟᱡᱟᱜ ᱦᱩᱫᱟᱹ ᱵᱟᱭ ᱛᱚᱲᱟᱣ ᱞᱮᱱᱟ ᱡᱮ ᱴᱷᱤᱠ ᱜᱮᱭᱟ, ᱟᱯᱮ ᱱᱩᱱᱟᱹᱜ ᱯᱮ ᱠᱟᱹᱢᱤ ᱠᱮᱭᱟ, ᱟᱯᱮ ᱥᱟᱨᱱᱟ ᱫᱷᱚᱨᱚᱢ ᱞᱮ ᱯᱮᱭᱟ᱾ ᱩᱱ ᱫᱚ ᱵᱟᱭ ᱢᱮᱱ ᱞᱮᱫ᱾ ᱱᱤᱛ ᱤᱞᱮᱠᱥᱚᱱ ᱠᱩᱨᱩᱢᱩᱴᱩ ᱪᱟᱹᱞᱩ ᱟᱠᱟᱱᱟ, ᱦᱮᱡ ᱠᱟᱛᱮ ᱯᱨᱚᱪᱟᱨ ᱠᱮᱜᱼᱟ, ᱟᱞᱮ ᱥᱟᱨᱱᱟ ᱫᱷᱚᱨᱚᱢ ᱞᱮ ᱮᱢᱟ ᱯᱮᱭᱟ, ᱵᱷᱟᱥᱟ ᱞᱮ ᱥᱛᱷᱟᱯᱤᱛ ᱟᱯᱮᱭᱟ, ᱟᱨ ᱤᱛᱭᱟᱫᱤ ᱤᱛᱭᱟᱫᱤ᱾ ᱱᱚᱣᱟ ᱫᱚ ᱵᱤᱡᱮᱯᱤᱭᱟᱜ ᱛᱟᱠᱚ ᱢᱤᱫᱴᱟᱝ ᱪᱟᱞ᱾ ᱟᱫᱚ ᱢᱮᱱ ᱢᱟᱠᱚ ᱢᱮᱱᱮᱫ ᱜᱮᱭᱟ, ᱟᱫᱚ ᱱᱤᱱᱟᱹᱜ ᱱᱚᱝᱠᱟᱧ ᱢᱮᱱᱟ ᱤᱧ ᱦᱚᱸ, ᱡᱮ ᱟᱯᱮ ᱡᱟᱦᱟᱸ ᱞᱮᱠᱟ ᱯᱮ ᱢᱮᱛᱟ ᱞᱮ ᱠᱟᱱᱟ, ᱟᱞᱮ ᱦᱚᱸ ᱥᱮᱱ ᱠᱟᱛᱮ ᱟᱯᱮᱭᱟᱜ ᱫᱩᱣᱟᱹᱨ ᱨᱮ ᱱᱚᱝᱠᱟ ᱞᱮ ᱢᱮᱱ, ᱫᱟᱱ ᱮᱢᱟ ᱞᱮᱯᱮ, ᱟᱯᱮ ᱯᱮ ᱢᱮᱱ ᱞᱮᱜᱼᱟ᱾ ᱱᱚᱜᱼᱚ ᱱᱚᱣᱟ ᱠᱚᱦᱚᱸ ᱟᱵᱚ ᱡᱩᱫᱤ ᱵᱚ ᱠᱩᱨᱩᱢᱩᱴᱩ ᱫᱟᱲᱮᱭᱟᱜᱼᱟ, ᱪᱮᱫ ᱞᱮᱠᱟ ᱛᱮᱵᱚ ᱚᱱᱟ ᱡᱟᱭᱜᱟ ᱛᱮᱵᱚ ᱥᱮᱴᱮᱨ ᱫᱟᱲᱮᱭᱟᱜᱼᱟ, ᱮᱱᱠᱷᱟᱱ ᱱᱩᱠᱩ ᱦᱚᱸ ᱟᱵᱚ ᱡᱟᱦᱟᱸ ᱞᱮᱠᱟ ᱱᱤᱛ ᱠᱚ ᱢᱮᱛᱟ ᱵᱚᱱ ᱠᱟᱱᱟ ᱡᱮ ᱟᱯᱮ ᱮᱢᱟ ᱞᱮᱯᱮ, ᱟᱞᱮ ᱞᱮ ᱮᱢᱟ ᱯᱮᱭᱟ, ᱟᱞᱮ ᱞᱮ ᱮᱢ ᱟᱠᱟᱫ ᱯᱮᱭᱟ, ᱢᱟ ᱟᱯᱮ ᱯᱟᱹᱨᱤ ᱟᱞᱮ ᱮᱢᱟ᱾ ᱛᱚ ᱱᱚᱜᱼᱚ ᱱᱚᱝᱠᱟ ᱯᱨᱟᱭᱤᱢ ᱢᱤᱱᱤᱥᱴᱟᱨᱟᱜ ᱜᱷᱳᱥᱚᱱᱟ ᱦᱚᱸ ᱡᱷᱟᱲᱠᱷᱚᱸᱰ ᱫᱤᱥᱚᱢ ᱨᱮᱭᱟᱜ ᱧᱮᱞᱚᱜ ᱠᱟᱱᱟ᱾ ᱱᱚᱜᱼᱚ ᱱᱚᱝᱠᱟ ᱠᱩᱨᱩᱢᱩᱴᱩ ᱪᱷᱩᱴᱟᱹᱣ ᱟᱠᱟᱱᱟ, ᱚᱠᱟ ᱥᱮᱫ ᱪᱟᱞᱟᱜᱼᱟ, ᱚᱠᱟ ᱥᱮᱫ ᱵᱟᱝᱟ᱾ ᱟᱫᱚ ᱱᱚᱜᱼᱚ ᱱᱚᱝᱠᱟᱱᱟᱜ ᱢᱤᱫᱴᱟᱝ ᱤᱧ ᱧᱮᱞ ᱞᱮᱫ ᱛᱟᱵᱚᱧ ᱞᱟᱹᱭ ᱥᱚᱫᱚᱨ ᱠᱮᱜᱼᱟ ᱡᱮ ᱱᱩᱭ ᱦᱚᱸ ᱱᱤᱛ ᱫᱚᱭ ᱢᱮᱱᱮᱜᱼᱟ, ᱵᱟᱝᱟ ᱱᱟᱦᱟᱜ ᱞᱮ ᱮᱢᱟ ᱯᱮᱭᱟ᱾ ᱟᱫᱚ ᱚᱱᱟ ᱪᱮᱛᱟᱱ ᱨᱮᱧ ᱢᱮᱱ ᱧᱚᱜᱟ, ᱟᱵᱚ ᱢᱤᱫ ᱥᱮᱨᱢᱟ ᱦᱟᱹᱨᱤᱡ ᱜᱚᱢᱠᱮ ᱛᱤᱠᱤᱱ ᱜᱚᱴᱟ ᱯᱟᱸᱪ ᱨᱟᱡᱽ ᱨᱮᱠᱤᱱ ᱥᱟᱨᱱᱟ ᱫᱷᱚᱨᱚᱢ ᱞᱟᱹᱜᱤᱫ ᱠᱤᱱ ᱵᱤᱪᱟᱹᱨ ᱠᱮᱜᱼᱟ᱾ ᱢᱳᱫᱤᱭᱟᱜ ᱯᱷᱳᱴᱳ ᱟᱨ ᱟᱵᱚ ᱚᱱᱟᱨᱮᱵᱚᱞ ᱯᱨᱮᱥᱤᱰᱮᱱᱴ ᱟᱜ ᱯᱷᱳᱴᱳ ᱢᱟᱨᱟᱣ ᱠᱟᱛᱮ ᱜᱚᱴᱟ ᱵᱚ ᱟᱥᱮᱱ ᱟᱹᱪᱩᱨ ᱠᱮᱜᱼᱟ᱾ ᱮᱱᱦᱚᱸ ᱵᱟᱹᱠᱤᱱ ᱧᱮᱞ ᱧᱟᱢ ᱫᱟᱲᱮᱭᱟᱫᱟ, ᱵᱟᱹᱠᱤᱱ ᱩᱭᱦᱟᱹᱨ ᱫᱟᱲᱮᱭᱟᱫᱟ ᱡᱮ ᱥᱟᱨᱱᱟ ᱫᱷᱚᱨᱚᱢ ᱠᱚ ᱧᱟᱢ ᱠᱟᱱᱟ, ᱱᱤᱛᱚᱜ ᱥᱟᱨᱱᱟ ᱫᱷᱚᱨᱚᱢ ᱮᱢ ᱫᱚᱨᱠᱟᱨ ᱠᱟᱱ ᱜᱮᱭᱟ᱾ ᱵᱟᱹᱠᱤᱱ ᱩᱭᱦᱟᱹᱨ ᱞᱮᱫᱟ᱾ ᱱᱤᱛᱚᱜ ᱵᱷᱳᱴ ᱢᱮᱱᱟᱜᱼᱟ ᱟᱨ ᱵᱟᱨᱥᱤᱧ ᱯᱮ ᱢᱟᱦᱟ ᱪᱟᱵᱟᱭᱮᱱ ᱠᱷᱟᱱ ᱪᱟᱵᱟᱭᱮᱱᱟ, ᱟᱨ ᱥᱟᱨᱱᱟ ᱫᱷᱚᱨᱚᱢ ᱦᱚᱸ ᱵᱟᱹᱱᱩᱜᱼᱟ, ᱟᱵᱚ ᱫᱚᱠᱚ ᱮᱲᱮ ᱵᱚᱱ ᱠᱟᱱᱟ᱾ ᱟᱫᱚ ᱡᱟᱦᱟᱸ ᱵᱤᱦᱳ, ᱚᱱᱟ ᱨᱤᱯᱳᱨᱴ ᱱᱚᱜᱼᱚ ᱱᱚᱝᱠᱟ ᱪᱮᱛᱟᱱ ᱨᱮ ᱱᱚᱣᱟ ᱢᱮᱱᱮᱫ ᱛᱮ ᱱᱚᱣᱟᱧ ᱢᱮᱱ ᱠᱮᱜᱼᱟ᱾ ᱟᱨ ᱢᱩᱪᱟᱹᱫ ᱨᱮᱫᱚᱧ ᱢᱮᱱᱟ, ᱛᱮᱦᱮᱧ ᱢᱤᱫᱴᱟᱝ ᱟᱸᱥ ᱤᱧ ᱧᱮᱞ ᱞᱮᱜᱼᱟ ᱛᱟᱵᱚ ᱞᱩᱜᱩᱵᱩᱨᱩ ᱜᱷᱟᱱᱴᱟ ᱵᱟᱲᱮ ᱨᱮᱭᱟᱜ᱾ ᱟᱫᱚ ᱩᱱᱠᱩᱣᱟᱜ ᱛᱟᱠᱚ ᱡᱚ ᱚᱨᱜᱟᱱᱟᱭᱡᱮᱥᱚᱱ ᱞᱩᱜᱩᱵᱩᱨᱩ ᱜᱷᱟᱱᱴᱟ ᱵᱟᱲᱮ ᱡᱟᱦᱟᱱᱟᱜ ᱛᱟᱠᱚ ᱠᱚ ᱫᱚᱦᱚ ᱟᱠᱟᱫᱼᱟ, ᱥᱚᱝᱜᱚᱴᱷᱚᱱ ᱛᱟᱠᱚ, ᱩᱱᱠᱩ ᱢᱤᱫᱴᱟᱝ 13, 14, 15 ᱤᱱᱴᱟᱨᱱᱮᱥᱱᱟᱞ ᱥᱟᱨᱱᱟ ᱫᱷᱚᱨᱚᱢ ᱢᱚᱦᱟᱥᱚᱢᱢᱮᱞᱚᱱ ᱠᱚ ᱠᱚᱨᱟᱣ᱾ ᱚᱱᱟ ᱫᱚ ᱱᱟᱜ ᱞᱟᱞᱯᱟᱹᱱᱤᱭᱟᱹ ᱨᱮ ᱦᱩᱭᱩᱜ ᱠᱟᱱᱟ ᱛᱟᱠᱚ, ᱪᱮᱫ ᱠᱚ ᱞᱟᱹᱭᱟ, TDPC ᱪᱮ ᱪᱮᱫ ᱤᱭᱟᱹ ᱨᱮ ᱛᱟᱠᱚ ᱱᱟᱜ ᱦᱩᱭᱩᱜᱼᱟ, ᱵᱳᱠᱟᱨᱳ ᱰᱤᱥᱴᱨᱤᱠᱴ ᱨᱮ᱾ ᱟᱫᱚ ᱚᱱᱟ ᱜᱚᱴᱟ ᱯᱟᱲᱟ ᱨᱮᱱ ᱦᱚᱲ ᱠᱚ ᱱᱮᱣᱛᱟ ᱟᱠᱟᱫ ᱠᱚᱣᱟ᱾ ᱟᱫᱚ ᱱᱚᱣᱟ ᱫᱚᱧ ᱵᱟᱲᱟᱭ ᱫᱟᱲᱮᱭᱟᱫᱟ ᱪᱮᱫ ᱞᱮᱠᱟᱛᱮ, ᱟᱞᱮ ᱱᱚᱰᱮ ᱵᱷᱩᱵᱽᱱᱮᱥᱚᱨ ᱨᱤᱱᱤᱡ ᱡᱟᱦᱟᱸᱭ ᱱᱟᱜ ᱡᱟᱨᱯᱟ ᱨᱤᱱᱤᱡ ᱯᱨᱮᱥᱤᱰᱮᱱᱴ ᱢᱮᱱᱟᱭᱟ, ᱩᱱᱤ ᱴᱷᱮᱱ ᱢᱤᱫᱴᱟᱝ ᱪᱤᱴᱷᱤ ᱠᱚ ᱮᱢ ᱟᱠᱟᱫᱟ᱾ ᱟᱫᱚ ᱚᱱᱟ ᱪᱤᱴᱷᱤ ᱫᱚ ᱮᱰᱨᱮᱥ ᱟᱠᱟᱫ ᱠᱷᱟᱱ ᱚᱱᱟ ᱫᱚ ᱚᱱᱟ ᱟᱠᱚᱣᱟᱜ ᱜᱨᱩᱯ ᱨᱮᱠᱚ ᱰᱟᱞᱟᱣ ᱟᱠᱟᱫ᱾ ᱟᱫᱚ ᱚᱱᱟ ᱜᱨᱩᱯ ᱨᱤᱧ ᱦᱟᱛᱟᱣ ᱧᱟᱢ ᱠᱮᱫ ᱛᱮ ᱟᱫᱚ ᱚᱱᱟ ᱪᱮᱛᱟᱱ ᱨᱮᱜᱤᱧ ᱢᱮᱱᱮᱫᱼᱟ᱾ ᱟᱫᱚ 13, 14, 15 ᱞᱩᱜᱩᱵᱩᱨᱩ ᱜᱷᱟᱱᱴᱟ ᱵᱟᱲᱮ ᱡᱚ ᱦᱩᱭᱩᱜ ᱠᱟᱱᱟ ᱦᱚᱲ ᱜᱩᱰᱜᱩᱰ, ᱟᱫᱚ ᱚᱸᱰᱮ ᱠᱚᱨᱟᱣ ᱛᱮᱜᱮ ᱱᱟᱦᱟᱜ ᱯᱟᱞᱮ ᱫᱚ ᱟᱵᱚ ᱫᱚ ᱱᱟᱦᱟᱜ ᱵᱚᱱ ᱧᱟᱢᱟ ᱥᱟᱨᱱᱟ ᱫᱷᱚᱨᱚᱢ᱾ ᱟᱫᱚ ᱱᱩᱱᱟᱹᱜ ᱡᱩᱫᱤ ᱵᱚ ᱩᱭᱦᱟᱹᱨ ᱫᱟᱲᱮᱭᱟᱜ ᱠᱟᱱᱟ, ᱤᱧᱟᱹᱜ ᱢᱮᱱ ᱠᱟᱛᱷᱟ ᱛᱮ, ᱱᱩᱱᱟᱹᱜ ᱫᱤᱱ ᱠᱷᱚᱱᱟᱜ ᱟᱵᱚᱭᱤᱡ ᱢᱟᱱᱚᱛᱟᱱ ᱥᱟᱞᱠᱷᱟᱱ ᱢᱩᱨᱢᱩ ᱛᱤᱠᱤᱱ ᱟᱱᱫᱳᱞᱚᱱ ᱠᱤᱱ ᱪᱟᱹᱞᱩ ᱟᱠᱟᱫ, ᱥᱟᱨᱱᱟ ᱫᱷᱚᱨᱚᱢ ᱪᱮᱫ ᱞᱮᱠᱟ ᱛᱮᱵᱚ ᱧᱟᱢᱟ, ᱪᱮᱫᱟᱜ ᱵᱟᱯᱮ ᱜᱚᱲᱚ ᱠᱟᱱᱟ? ᱟᱯᱮ ᱫᱚ ᱯᱮ ᱢᱟᱦᱟ ᱧᱩ ᱤᱭᱟᱹ ᱛᱮ ᱠᱟᱱᱟ, ᱤᱱᱴᱟᱨᱱᱮᱥᱱᱟᱞ ᱥᱟᱨᱱᱟ ᱫᱷᱚᱨᱚᱢ ᱵᱚ ᱧᱟᱢ ᱞᱟᱹᱜᱤᱫ ᱛᱮ ᱥᱚᱢᱢᱮᱞᱚᱱᱤ ᱯᱮ ᱠᱚᱨᱟᱣᱟ, ᱢᱟᱨᱟᱝ ᱢᱟᱨᱟᱝ ᱯᱮ ᱵᱷᱟᱥᱚᱱ ᱦᱚᱴᱚ ᱠᱟᱜᱼᱟ, ᱟᱫᱚ ᱱᱟᱦᱟᱜ ᱟᱵᱚ ᱵᱚ ᱧᱟᱢ ᱠᱮᱭᱟ᱾ ᱚᱱᱟ ᱠᱚᱫᱚ ᱟᱹᱰᱤ ᱵᱷᱨᱟᱱᱛᱚ ᱫᱷᱟᱨᱚᱱᱟ ᱤᱧᱟᱹᱜ ᱢᱮᱱ ᱛᱮᱫᱚ᱾ ᱥᱚᱢᱢᱮᱞᱚᱱᱤ ᱯᱷᱚᱢᱢᱮᱞᱚᱱᱤ ᱠᱚᱨᱮ ᱪᱮᱫ ᱦᱚᱸ ᱵᱟᱭ ᱫᱚᱨᱠᱟᱨᱚᱜ ᱠᱟᱱᱟ᱾ ᱫᱮᱞᱟ ᱵᱚᱱ ᱛᱮᱦᱮᱧ ᱡᱚᱛᱚ ᱜᱮ ᱢᱮᱥᱟ ᱠᱟᱛᱮ ᱟᱯᱮ ᱡᱚ ᱯᱮ ᱥᱚᱢᱢᱮᱞᱚᱱᱤ ᱮᱱᱟ, ᱥᱟᱞᱠᱷᱟᱱ ᱢᱩᱨᱢᱩ ᱜᱚᱲᱚᱣᱟᱭ ᱯᱮ, ᱟᱨ ᱫᱮᱞᱟ ᱵᱚᱱ ᱮᱠ ᱟᱣᱟᱡᱽ ᱨᱟᱠᱟᱵ ᱠᱟᱛᱮ ᱛᱮᱦᱮᱧ ᱥᱟᱨᱱᱟ ᱫᱷᱚᱨᱚᱢ ᱧᱟᱢ ᱟᱵᱚ, ᱮᱢᱟ ᱞᱮᱯᱮ, ᱟᱨ ᱵᱟᱝᱠᱷᱟᱱ ᱫᱚ ᱱᱟᱜ ᱱᱚᱝᱠᱟ ᱜᱮᱞᱮ ᱪᱟᱹᱞᱩ ᱠᱟᱜᱼᱟ᱾ ᱱᱚᱜᱼᱚ ᱱᱚᱣᱟ ᱦᱩᱭᱩᱜ ᱠᱟᱱᱟ ᱤᱧᱟᱹᱜ ᱢᱮᱱ ᱩᱭᱦᱟᱹᱨ ᱦᱤᱥᱟᱹᱵ ᱛᱮᱫᱚ ᱢᱮᱱ ᱯᱚᱭᱮᱱᱴ ᱫᱚ᱾ ᱥᱚᱢᱢᱤᱞᱚᱱᱤ ᱠᱟᱛᱮ ᱪᱮᱫ ᱫᱚᱨᱠᱟᱨ ᱦᱚᱸ ᱵᱟᱝ᱾ ᱥᱟᱞᱠᱷᱟᱱ ᱢᱩᱨᱢᱩ ᱜᱚᱢᱠᱮ ᱟᱛᱮ ᱯᱟᱸᱪ ᱨᱟᱡᱽᱡᱚ ᱨᱮ ᱪᱟᱹᱞᱩᱭᱮᱱᱟ ᱥᱚᱢᱢᱤᱞᱚᱱᱤ ᱫᱷᱟᱨᱚᱱᱟ᱾ ᱩᱠᱩᱨᱤᱡ ᱥᱚᱨᱠᱟᱨ ᱵᱟᱭ ᱟᱸᱡᱚᱢᱮᱫ ᱜᱮᱭᱟ᱾ ᱟᱯᱮᱭᱟᱜ ᱠᱟᱛᱷᱟ ᱟᱸᱡᱚᱢ ᱠᱟᱱᱟ, ᱤᱱᱴᱟᱨᱱᱮᱥᱱᱟᱞ ᱯᱷᱮᱭᱟᱨ, ᱤᱱᱴᱟᱨ ᱦᱩᱰᱤᱧ ᱦᱩᱰᱤᱧᱟᱜ ᱫᱚ ᱚᱠᱟ ᱨᱮᱯᱮ ᱡᱟᱹᱯᱤᱫ ᱞᱮᱜᱼᱟ? ᱟᱫᱚ ᱱᱚᱜᱼᱚ ᱱᱚᱝᱠᱟᱱ ᱠᱟᱛᱷᱟ ᱠᱚ ᱟᱸᱡᱚᱢ ᱞᱮᱠᱷᱟᱱ, ᱧᱮᱞ ᱞᱮᱠᱷᱟᱱ ᱢᱚᱱ ᱫᱚ ᱟᱹᱰᱤ ᱠᱚᱥᱴᱚ ᱜᱮ ᱵᱩᱡᱷᱟᱹᱣᱟ᱾ ᱟᱫᱚ ᱡᱟᱦᱟᱸ ᱦᱚᱸ ᱟᱠᱚᱣᱟᱜ ᱧᱮᱞ ᱦᱤᱥᱟᱹᱵ ᱛᱮ ᱱᱚᱣᱟ ᱨᱤᱯᱳᱨᱴ ᱤᱧ ᱢᱮᱱ ᱧᱚᱜ ᱠᱟᱱᱟ ᱛᱟᱵᱚ᱾ ᱟᱫᱚ ᱱᱤᱱᱟᱹᱜ ᱜᱮ ᱢᱮᱱ ᱵᱟᱲᱟ ᱠᱟᱛᱮ ᱤᱧᱟᱹᱜ ᱠᱟᱛᱷᱟ ᱱᱚᱰᱮ ᱜᱤᱧ ᱢᱩᱪᱟᱹᱫ ᱠᱮᱫ ᱛᱟᱵᱚ᱾ ᱟᱨ ᱢᱟ ᱛᱚᱵᱮ ᱥᱟᱱᱟᱢ ᱠᱚᱜᱮ ᱡᱚᱦᱟᱨ᱾ ᱜᱚᱢᱠᱮ ᱛᱤᱠᱤᱱ ᱥᱟᱶᱛᱮ ᱡᱟᱦᱟᱸ ᱜᱮᱵᱚ ᱡᱚᱲᱟᱣ ᱟᱠᱟᱱ, ᱢᱩᱪᱟᱹᱫ ᱨᱮ ᱟᱨᱜᱮ ᱥᱮᱸᱜᱮᱞ ᱡᱚᱦᱟᱨ ᱪᱟᱞ ᱠᱟᱛᱮ ᱱᱚᱰᱮ ᱜᱮᱵᱚ ᱢᱩᱪᱟᱹᱫ ᱠᱮᱜᱼᱟ᱾ ᱡᱚᱛᱚ ᱠᱚᱜᱮ ᱡᱚᱦᱟᱨ᱾ ᱜᱚᱢᱠᱮ, ᱨᱚᱲ ᱠᱚ ᱟᱸᱡᱚᱢ ᱞᱮᱱ ᱜᱮᱭᱟ ᱛᱚ? ᱦᱮᱞᱳ᱾ ᱦᱮᱸ ᱜᱚᱢᱠᱮ, ᱟᱹᱰᱤ ᱵᱮᱥ ᱟᱸᱡᱚᱢ ᱮᱱᱟ᱾ ᱟᱪᱪᱷᱟ, ᱟᱹᱰᱤ ᱵᱮᱥ ᱟᱸᱡᱚᱢ ᱮᱱᱟ᱾ ᱴᱷᱤᱠ ᱜᱮᱭᱟ, ᱢᱟ ᱡᱚᱦᱟᱨ ᱜᱮ᱾ ᱦᱮᱸ, ᱡᱚᱦᱟᱨ ᱜᱮ᱾